ᱡᱚᱦᱟᱨ ᱢᱟᱨᱟᱝ ᱵᱩᱨᱩ, ᱦᱤᱨᱞᱟᱹ ᱡᱟᱦᱮᱨ ᱟᱭᱳ, ᱢᱟᱨᱟᱝ ᱵᱩᱨᱩ ᱡᱩᱜᱽ ᱡᱟᱦᱮᱨ ᱵᱟᱦᱟ ᱵᱚᱸᱜᱟ 2025᱾ ᱱᱚᱣᱟ ᱵᱚᱸᱜᱟ ᱵᱩᱨᱩ ᱠᱟᱹᱢᱤ ᱦᱚᱨᱟ ᱫᱚᱠᱚ ᱥᱟᱯᱲᱟᱣ ᱟᱠᱟᱫ ᱛᱟᱵᱚᱱᱟ ᱢᱟᱨᱟᱝ ᱵᱩᱨᱩ ᱵᱚᱸᱜᱟ ᱵᱩᱨᱩ ᱥᱚᱢᱤᱛᱤ ᱟᱨ ᱩᱫᱩᱜ ᱫᱤᱥᱟᱹ ᱠᱤᱱ ᱮᱢ ᱟᱠᱟᱫᱼᱟ ᱫᱤᱥᱚᱢ ᱱᱟᱭᱠᱮ ᱪᱟᱸᱫᱚᱞᱟᱞ ᱴᱩᱰᱩ ᱜᱚᱢᱠᱮ ᱛᱤᱠᱤᱱ᱾ ᱴᱷᱟᱶ ᱫᱚ ᱦᱩᱭᱱᱟ ᱢᱟᱨᱟᱝ ᱵᱩᱨᱩ, ᱡᱟᱦᱟᱸ ᱫᱚ ᱯᱟᱨᱚᱥᱱᱟᱛᱷ, ᱢᱚᱫᱷᱩᱵᱚᱱ, ᱯᱤᱨᱴᱟᱸᱰ, ᱜᱤᱨᱤᱰᱤ᱾ ᱯᱩᱭᱞᱩ ᱢᱟᱦᱟ, 1 ᱢᱟᱨᱪ, ᱢᱮᱱᱮᱫ 1 ᱢᱟᱨᱪ 2025 ᱦᱤᱞᱳᱜ ᱫᱚ ᱵᱚᱸᱜᱟ ᱵᱩᱨᱩ ᱩᱢ ᱱᱟᱲᱠᱟ ᱟᱨ ᱫᱚᱥᱟᱨ ᱢᱟᱦᱟ, 2 ᱢᱟᱨᱪ 2025 ᱦᱤᱞᱳᱜ ᱫᱚ ᱡᱟᱦᱮᱨ ᱥᱟᱹᱲᱤᱢ ᱫᱟᱞᱚᱵ ᱟᱨ ᱛᱮᱥᱟᱨ ᱢᱟᱦᱟ, 3 ᱢᱟᱨᱪ 2025 ᱦᱤᱞᱳᱜ ᱫᱚ ᱵᱚᱸᱜᱟ ᱵᱩᱨᱩ ᱠᱟᱹᱢᱤ ᱦᱚᱨᱟ ᱟᱨ ᱵᱚᱸᱜᱟ ᱵᱩᱨᱩ ᱠᱟᱹᱢᱤ ᱦᱚᱨᱟ ᱥᱟᱹᱛ ᱛᱟᱭᱚᱢ ᱥᱤᱸᱜᱟᱹᱲ ᱵᱮᱲᱟ ᱫᱚ ᱠᱟᱞᱪᱟᱨᱟᱞ ᱯᱨᱳᱜᱨᱟᱢ ᱟᱨ ᱚᱱᱟ ᱠᱟᱞᱪᱟᱨᱟᱞ ᱯᱨᱳᱜᱨᱟᱢ ᱨᱮ ᱤᱧ ᱥᱟᱶᱛᱮ ᱢᱟᱹᱱᱤ ᱥᱚᱨᱱᱚᱢᱚᱭᱤ ᱢᱩᱨᱢᱩ ᱟᱨ ᱟᱞᱮ ᱵᱮᱱᱰ ᱨᱟᱡᱽᱫᱷᱟᱱᱤ ᱨᱤᱱ ᱢᱤᱭᱩᱡᱤᱥᱤᱭᱟᱱ ᱟᱛᱮ ᱥᱮᱴᱮᱨ ᱞᱮ ᱛᱟᱦᱮᱱ ᱠᱟᱱᱟ᱾ ᱚᱱᱟᱛᱮ ᱥᱟᱱᱟᱢ ᱠᱚᱴᱷᱮᱱ ᱜᱮ ᱱᱮᱣᱛᱟ ᱛᱟᱦᱮᱱ ᱠᱟᱱᱟ, ᱡᱟᱛᱮ ᱢᱟᱨᱟᱝ ᱵᱩᱨᱩ ᱡᱩᱜᱽ ᱡᱟᱦᱮᱨ ᱵᱟᱦᱟ ᱵᱚᱸᱜᱟ 2025 ᱨᱮ ᱥᱟᱱᱟᱢ ᱠᱚᱜᱮ ᱥᱮᱴᱮᱨ᱾